ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱟᱜᱼᱥᱟᱨ ᱛᱩᱧ ᱦᱮᱯᱮᱨᱟᱣ ᱯᱨᱤᱭᱟᱝᱠᱟ ᱢᱩᱨᱢᱩ ᱱᱮᱥᱱᱟᱞ ᱦᱟᱹᱵᱤᱡ ᱮ ᱪᱟᱞᱟᱣ ᱟᱠᱟᱱᱟ, ᱟᱱᱟᱴ ᱛᱟᱦᱮᱸ ᱠᱟᱛᱮ ᱨᱮᱦᱚᱸ᱾ ᱡᱷᱟᱲᱜᱨᱟᱢ ᱡᱮᱞᱟ ᱡᱟᱢᱵᱚᱱᱤ ᱵᱞᱚᱠ ᱨᱮ ᱵᱟᱵᱟ ᱛᱤᱞᱠᱟᱹ ᱢᱩᱨᱢᱩᱣᱟᱜ ᱢᱩᱴᱷᱟᱹᱱ ᱩᱰᱷᱟᱹᱣ ᱨᱮᱱᱟᱜ ᱠᱩᱨᱩᱢᱩᱴᱩ᱾ ᱥᱟᱠᱨᱟᱛ ᱢᱟᱲᱟᱝ ᱞᱚᱫᱚᱝ ᱫᱟᱱ ᱡᱷᱟᱲᱜᱨᱟᱢ ᱡᱮᱞᱟ ᱵᱤᱵᱚᱨᱫᱟ ᱨᱮ᱾ ᱟᱵᱚ ᱥᱟᱱᱛᱟᱲ ᱦᱚᱲ ᱠᱚᱫᱚ ᱮᱱᱮᱡ ᱥᱮᱨᱮᱧ, ᱨᱟᱹᱥᱠᱟᱹ ᱨᱚᱢᱚᱡᱽ, ᱠᱷᱮᱞᱳᱰ, ᱦᱟᱴ ᱯᱟᱛᱟ ᱪᱷᱟᱛᱟ ᱟᱹᱰᱤ ᱜᱮᱵᱚᱱ ᱠᱩᱥᱤᱭᱟᱜᱼᱟ᱾ ᱵᱚᱞ ᱠᱷᱮᱞᱳᱰ ᱢᱟ ᱢᱮᱱ ᱜᱟᱱᱚᱜᱼᱟ ᱟᱭᱳᱣᱟᱜ ᱠᱩᱠᱷᱤ ᱠᱷᱚᱱ ᱜᱮᱵᱚᱱ ᱥᱮᱬᱟ ᱟᱹᱜᱩᱭ᱾ ᱟᱨᱦᱚᱸ ᱟᱭᱢᱟ ᱞᱮᱠᱟᱱ ᱠᱷᱮᱞᱳᱰ ᱢᱮᱱᱟᱜᱼᱟ, ᱡᱟᱦᱟᱸ ᱠᱚᱫᱚ ᱟᱵᱚ ᱟᱫᱚᱢᱤᱡ ᱪᱷᱟᱹᱛᱤᱠ ᱠᱚ ᱠᱷᱚᱱ ᱫᱚ ᱟᱹᱰᱤ ᱱᱟᱯᱟᱭ ᱵᱚᱱ ᱠᱷᱮᱞ ᱫᱟᱲᱮᱭᱟᱜᱼᱟ᱾ ᱟᱵᱚ ᱡᱟᱦᱟᱸ ᱠᱚ ᱠᱷᱮᱞᱳᱰ ᱨᱟᱹᱥᱠᱟᱹ ᱨᱚᱢᱚᱡᱽ ᱞᱟᱹᱜᱤᱫ ᱥᱮ ᱴᱟᱭᱤᱢ ᱯᱟᱥ ᱞᱟᱹᱜᱤᱫ ᱵᱚᱱ ᱠᱷᱮᱞᱟ, ᱚᱱᱟ ᱠᱚ ᱠᱷᱮᱞ ᱛᱮᱜᱮ ᱨᱟᱡᱽᱡᱚ ᱨᱮ, ᱡᱟᱹᱛᱤᱭᱚ ᱥᱛᱚᱨ ᱨᱮ ᱟᱨ ᱵᱟᱝ ᱟᱱᱛᱚᱨᱡᱟᱛᱤᱠ ᱥᱛᱚᱨ ᱨᱮ ᱠᱷᱮᱞ ᱜᱟᱱᱚᱜᱼᱟ᱾ ᱱᱚᱣᱟ ᱠᱚ ᱵᱟᱵᱚᱱ ᱴᱷᱤᱠᱟᱹ ᱧᱟᱢ ᱮᱫᱟ᱾ ᱱᱚᱣᱟ ᱠᱚ ᱠᱷᱮᱞ ᱠᱟᱛᱮ ᱨᱟᱹᱥᱠᱟᱹ ᱨᱚᱢᱚᱡᱽ ᱠᱟᱛᱮ ᱟᱹᱰᱤ ᱱᱟᱯᱟᱭ ᱛᱮ ᱡᱤᱭᱚᱱ ᱠᱷᱟᱸᱰᱟᱜᱼᱟ, ᱱᱚᱣᱟ ᱵᱷᱟᱹᱵᱤᱛ ᱨᱮ ᱵᱟᱝ ᱦᱮᱡ ᱟᱵᱚᱱ ᱠᱟᱱᱟ᱾ ᱟᱨ ᱡᱟᱦᱟᱸᱭ ᱠᱚᱵᱚᱱ ᱵᱷᱟᱹᱵᱤᱛ ᱧᱟᱢ ᱮᱫᱟ, ᱩᱱᱠᱩᱣᱟᱜ ᱢᱟ ᱠᱟᱹᱣᱰᱤ ᱫᱟᱲᱮ ᱵᱟᱹᱱᱩᱜ ᱛᱟᱵᱚᱱ᱾ ᱟᱵᱚ ᱥᱟᱶᱛᱟ ᱥᱚᱢᱟᱡᱽ ᱨᱮᱱ ᱵᱟᱹᱵᱩ ᱵᱤᱴᱤ ᱛᱟᱠᱚ ᱡᱟᱦᱟᱸᱭᱟᱜ ᱠᱟᱹᱣᱰᱤ ᱟᱱᱟᱴ ᱛᱮ ᱞᱟᱦᱟ ᱥᱮᱫ ᱵᱟᱝ ᱠᱚ ᱞᱟᱦᱟ ᱫᱟᱲᱮᱭᱟᱜ ᱠᱟᱱᱟ, ᱥᱟᱱᱟᱢ ᱠᱚᱛᱮ ᱵᱚᱱ ᱜᱚᱲᱚ ᱟᱠᱚᱣᱟ᱾ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱯᱟᱱᱟᱜᱚᱲ ᱵᱟᱡᱟᱨ ᱡᱟᱯᱟᱜ ᱨᱮ ᱢᱮᱱᱟᱜ ᱥᱟᱦᱮᱵᱽᱯᱟᱲᱟ ᱟᱛᱳ ᱨᱮᱱ ᱢᱤᱫ ᱠᱩᱲᱤ ᱜᱤᱫᱟᱹᱨ ᱧᱩᱛᱩᱢ ᱛᱟᱭ ᱯᱨᱤᱭᱟᱝᱠᱟ ᱢᱩᱨᱢᱩ ᱟᱹᱰᱤ ᱦᱩᱰᱤᱧ ᱩᱢᱮᱨ ᱠᱷᱚᱱ ᱜᱮ ᱟᱹᱨᱤᱪᱟᱹᱞᱤ ᱢᱮᱱᱛᱮᱭᱟᱜ ᱟᱜᱼᱥᱟᱨ ᱛᱮᱭᱟᱝ ᱨᱮ ᱪᱷᱩᱴᱟᱹᱣ ᱟᱠᱟᱱᱟ᱾ ᱯᱨᱤᱭᱟᱝᱠᱟ ᱞᱟᱹᱭ ᱮᱫᱟ, ᱠᱩᱲᱤ ᱠᱚᱫᱚ ᱠᱷᱟᱹᱞᱤ ᱚᱲᱟᱜ ᱨᱮᱱᱟᱜ ᱡᱚᱜ ᱨᱟᱪᱟ ᱥᱮ ᱪᱩᱞᱦᱟᱹ ᱚᱝ ᱢᱚᱛᱚ ᱫᱚ ᱵᱟᱝ, ᱫᱚᱨᱠᱟᱨ ᱯᱟᱲᱟᱣ ᱞᱮᱱᱠᱷᱟᱱ ᱯᱷᱩᱞᱟᱹ ᱡᱟᱹᱠᱩ ᱛᱟᱹᱠᱤᱱ ᱞᱮᱠᱟ ᱟᱜᱼᱥᱟᱨ ᱦᱚᱸᱠᱚ ᱥᱟᱵ ᱫᱟᱲᱮᱭᱟᱜᱼᱟ᱾ ᱟᱨ ᱚᱱᱟ ᱠᱟᱹᱢᱤ ᱠᱟᱛᱮ ᱜᱮ ᱩᱫᱩᱜ ᱮᱫᱟ᱾ ᱟᱵᱚᱣᱟᱜ ᱯᱚᱱᱚᱛ ᱨᱮᱢᱟ ᱦᱮᱸᱜᱮ, ᱟᱨᱦᱚᱸ ᱟᱭᱢᱟ ᱜᱚᱴᱟᱝ ᱯᱚᱱᱚᱛ ᱨᱮ ᱠᱷᱮᱞᱳᱰ ᱟᱠᱟᱱᱟ᱾ ᱱᱮᱥᱱᱟᱞ ᱠᱷᱮᱞᱳᱰ ᱨᱮᱦᱚᱸᱭ ᱪᱟᱞᱟᱣ ᱟᱠᱟᱱ ᱜᱮᱭᱟ᱾ ᱯᱨᱤᱭᱟᱝᱠᱟ ᱢᱩᱨᱢᱩ ᱟᱡ ᱵᱟᱵᱟᱭ ᱞᱟᱹᱭ ᱠᱮᱫᱟ, ᱢᱚᱱᱮ ᱨᱮᱢᱟ ᱟᱹᱰᱤ ᱟᱭᱢᱟ ᱠᱩᱠᱢᱩ ᱢᱮᱱᱟᱜ, ᱢᱮᱱᱠᱷᱟᱱ ᱚᱱᱟ ᱠᱩᱠᱢᱩ ᱥᱟᱹᱨᱤ ᱦᱚᱪᱚᱭ ᱞᱟᱹᱜᱤᱫ ᱡᱟᱦᱟᱸ ᱞᱟᱹᱠᱛᱤᱭᱟᱱᱟᱜ, ᱚᱱᱟ ᱫᱚ ᱦᱩᱭᱩᱜ ᱠᱟᱱᱟ ᱠᱟᱹᱣᱰᱤ᱾ ᱟᱨ ᱠᱟᱹᱣᱰᱤ ᱛᱮᱢᱟ ᱟᱹᱰᱤᱧ ᱠᱷᱟᱴᱚ ᱜᱮᱭᱟ᱾ ᱠᱟᱹᱣᱰᱤ ᱟᱱᱟᱴ ᱠᱷᱟᱹᱛᱤᱨ ᱛᱮᱜᱮ ᱱᱮᱥᱱᱟᱞ ᱠᱷᱮᱞᱳᱰ ᱠᱚᱨᱮᱱᱟᱜ ᱥᱟᱡᱽ ᱥᱚᱨᱚᱧᱡᱟᱢ ᱵᱟᱝ ᱤᱧ ᱦᱟᱛᱟᱣ ᱫᱟᱲᱮᱭᱟᱜ ᱠᱟᱱᱟ᱾ ᱥᱚᱨᱠᱟᱨ ᱴᱷᱮᱱ ᱟᱭᱢᱟ ᱫᱷᱟᱣ ᱠᱚᱭ ᱠᱟᱛᱮ ᱨᱮᱦᱚᱸ ᱴᱷᱤᱠ ᱴᱷᱟᱠ ᱜᱚᱲᱚ ᱥᱚᱯᱚᱦᱚᱫ ᱵᱟᱭ ᱧᱟᱢ ᱟᱠᱟᱫᱟ᱾ ᱛᱚᱵᱮ ᱤᱧᱟᱹᱜ ᱡᱟᱦᱟᱸ ᱛᱤᱱ ᱵᱷᱳᱨ ᱫᱟᱲᱮ, ᱩᱱ ᱵᱷᱳᱨ ᱫᱚᱧ ᱥᱩᱛᱩᱜ ᱠᱟᱭ ᱜᱮᱭᱟ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨ ᱨᱮ ᱫᱮᱵᱽᱫᱟᱥ ᱥᱚᱨᱮᱱ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱟᱯᱮ ᱯᱮ ᱧᱮᱞ ᱧᱟᱢᱮᱫ ᱛᱟᱵᱚᱱᱟ ᱥᱟᱨ ᱥᱟᱹᱜᱩᱱ ᱴᱤᱵᱷᱤ᱾ ᱢᱟᱹᱭ, ᱪᱮᱫ ᱛᱟᱢ ᱧᱩᱛᱩᱢ? ᱤᱧᱟᱹᱜ ᱧᱩᱛᱩᱢ ᱫᱚ ᱯᱨᱤᱭᱟᱝᱠᱟ ᱢᱩᱨᱢᱩ᱾ ᱟᱪᱪᱷᱟ, ᱱᱚᱜᱼᱚᱭ ᱡᱮ ᱱᱚᱣᱟᱢ ᱫᱚᱦᱚ ᱟᱠᱟᱫᱟ ᱟᱢᱟᱜ ᱯᱟᱥᱮ ᱨᱮ, ᱱᱚᱣᱟ ᱫᱚ ᱪᱮᱫ ᱠᱟᱱᱟ? ᱱᱤᱭᱟᱹ ᱫᱚ ᱦᱩᱭᱩᱜ ᱠᱟᱱᱟ ᱵᱳ ᱠᱚ ᱢᱮᱛᱟᱜᱼᱟ, ᱥᱟᱱᱛᱟᱲ ᱫᱚᱵᱚᱱ ᱢᱮᱛᱟᱜᱼᱟ ᱵᱚᱱ ᱟᱜᱼᱥᱟᱨ᱾ ᱟᱫᱚ ᱱᱚᱜᱼᱚᱭ ᱟᱜᱼᱥᱟᱨ ᱟᱢᱮᱢ ᱛᱩᱧᱮᱫ ᱛᱟᱵᱚᱱᱟ, ᱟᱫᱚ ᱱᱚᱣᱟ ᱦᱩᱫᱤᱥ ᱫᱚ ᱚᱠᱟ ᱠᱷᱚᱱᱟᱜ ᱦᱮᱡ ᱟᱫ ᱢᱮᱭᱟ? ᱪᱤᱠᱟᱹᱛᱮ ᱱᱚᱣᱟ ᱦᱩᱫᱤᱥ ᱦᱮᱡ ᱟᱫ ᱢᱮᱭᱟ ᱡᱮ ᱤᱧ ᱟᱜᱼᱥᱟᱨᱤᱧ ᱛᱩᱧᱟ? ᱱᱤᱭᱟᱹ ᱫᱚ ᱟᱹᱰᱤ ᱟᱹᱰᱤ ᱫᱤᱱ ᱠᱷᱚᱱᱟᱜ ᱜᱮ ᱱᱤᱭᱟᱹ ᱫᱚ ᱤᱧ ᱛᱟᱞᱟᱵᱟᱭ ᱪᱮᱫ ᱟᱠᱟᱫᱤᱧᱟᱭ᱾ ᱩᱱᱤᱜᱮᱭ ᱥᱟᱵ ᱟᱹᱫᱤᱧ ᱛᱟᱦᱮᱱᱟᱭ ᱱᱤᱭᱟᱹ ᱟᱜᱼᱥᱟᱨ ᱫᱚ᱾ ᱟᱨ ᱚᱠᱟ ᱠᱚᱨᱮ ᱟᱢ ᱠᱤ ᱡᱟᱦᱟᱸ ᱠᱚᱨᱮ ᱮᱢ ᱯᱨᱮᱠᱴᱤᱥ ᱠᱟᱫᱟ ᱱᱚᱣᱟ ᱠᱚ ᱵᱟᱠᱷᱨᱟ ᱛᱮ? ᱱᱚᱜᱼᱚᱭ ᱡᱮ ᱱᱚᱝᱠᱟᱱᱟᱜ ᱢᱟ ᱵᱟᱝ ᱧᱮᱞ ᱧᱟᱢᱚᱜᱼᱟ ᱦᱟᱸᱜ, ᱟᱵᱚ ᱢᱟ ᱢᱟᱫ ᱠᱚᱨᱮᱱᱟᱜ ᱵᱚᱱ ᱡᱩᱛᱟ, ᱟᱨ ᱟᱢ ᱢᱟ ᱱᱚᱣᱟ ᱢᱟ ᱢᱟᱫ ᱨᱮᱱᱟᱜ ᱦᱚᱸ ᱠᱟᱱ ᱜᱮᱭᱟ ᱡᱟᱹᱱᱤᱡ᱾ ᱟᱫᱚ ᱱᱚᱣᱟ ᱠᱚ ᱟᱢ ᱚᱠᱟ ᱠᱚᱨᱮᱢ ᱯᱨᱮᱠᱴᱤᱥ ᱠᱟᱫᱟ, ᱚᱱᱟ ᱞᱟᱦᱟᱛᱮ ᱞᱟᱹᱭ ᱢᱮ᱾ ᱱᱤᱭᱟᱹ ᱫᱚ ᱤᱧ ᱫᱚ ᱵᱳᱞᱯᱩᱨ ᱥᱟᱭᱨᱟᱧ ᱛᱟᱦᱮᱸ ᱠᱟᱹᱱᱟᱹᱧ ᱞᱟᱦᱟ ᱫᱚ, ᱟᱨ ᱱᱤᱛᱚᱜ ᱫᱚ ᱱᱤᱭᱟᱹ ᱫᱷᱟᱣ ᱜᱮ ᱣᱤᱫᱤᱝ ᱟᱣᱩᱴ ᱦᱩᱭ ᱠᱟᱱ ᱛᱤᱧᱟᱹ ᱤᱧᱟᱹᱜ ᱫᱚ᱾ ᱟᱨ ᱤᱧ ᱠᱷᱮᱞᱳᱰ ᱠᱟᱹᱫᱟᱹᱧ ᱢᱚᱦᱟᱨᱟᱥᱴᱨᱚ ᱱᱮᱥᱱᱟᱞ ᱞᱮᱵᱮᱞ ᱦᱟᱹᱨᱤᱡ ᱤᱧ ᱜᱟᱛᱮ ᱠᱟᱹᱱᱟᱹᱧ᱾ ᱟᱨ ᱠᱳᱪᱤᱝ ᱫᱚ ᱛᱟᱦᱚᱞᱮ ᱠᱷᱟᱱ ᱫᱚ ᱟᱢ ᱫᱚ ᱥᱟᱭᱨᱮᱢ ᱠᱳᱪᱤᱝ ᱠᱟᱱ ᱛᱟᱦᱮᱸᱫ ᱥᱮ ᱪᱮᱫ? ᱥᱟᱭᱨᱮᱧ ᱠᱳᱪᱤᱝ ᱠᱟᱱ ᱛᱟᱦᱮᱱᱟ᱾ ᱱᱤᱛ ᱫᱚ ᱪᱮᱫ ᱮᱢ ᱪᱤᱠᱟᱹᱭᱮᱫᱟ? ᱱᱤᱛᱚᱜ ᱫᱚ ᱣᱤᱫᱤᱝ ᱟᱣᱩᱴ ᱦᱩᱭ ᱯᱚᱨ ᱫᱚ ᱚᱲᱟᱜ ᱨᱮᱜᱮ ᱱᱤᱛᱚᱜ ᱫᱚ ᱢᱤᱱᱟᱹᱧᱟ᱾ ᱱᱤᱛᱚᱜ ᱫᱚ ᱠᱚᱞᱮᱡᱽ ᱵᱮᱜᱟᱨ ᱨᱮ ᱚᱱᱟ ᱜᱮ ᱦᱩᱭᱩᱜ ᱠᱟᱱᱟ᱾ ᱟᱨ ᱱᱚᱣᱟ ᱠᱚ ᱵᱟᱠᱷᱨᱟ ᱛᱮ ᱪᱮᱫ ᱮᱢ ᱦᱩᱫᱤᱥ ᱮᱫᱟ? ᱦᱟᱯᱮᱱ ᱫᱤᱱ ᱨᱮ ᱱᱚᱣᱟ ᱠᱚ ᱵᱟᱠᱷᱨᱟ ᱛᱮ ᱡᱟᱦᱟᱱᱟᱜ ᱮᱢ ᱦᱩᱫᱤᱥ ᱠᱟᱫᱟ? ᱱᱤᱛᱚᱜ ᱫᱚ ᱟᱹᱣᱨᱤ, ᱱᱤᱭᱟᱹ ᱛᱮᱜᱮ ᱱᱤᱛᱚᱜ ᱢᱟᱡᱷᱮ ᱢᱟᱡᱷᱮ ᱯᱨᱮᱠᱴᱤᱥ ᱦᱚᱸ ᱵᱚᱱᱫᱚᱜ ᱠᱟᱱᱟ᱾ ᱟᱪᱪᱷᱟ, ᱱᱚᱜᱼᱚ ᱱᱚᱣᱟ ᱞᱟᱹᱭ ᱢᱮ ᱡᱮ ᱱᱚᱜᱼᱚᱭ ᱡᱮ ᱱᱚᱣᱟ ᱠᱚ ᱥᱴᱮᱱᱰ ᱠᱚ ᱢᱮᱱᱟᱜᱼᱟ, ᱩᱜᱽᱞᱤ ᱢᱮᱱᱟᱜᱼᱟ, ᱟᱜᱼᱥᱟᱨ ᱢᱮᱱᱟᱜᱼᱟ, ᱟᱹᱯᱟᱹᱲᱤ ᱢᱮᱱᱟᱜᱼᱟ, ᱱᱚᱣᱟ ᱠᱚᱫᱚ ᱚᱠᱟ ᱱᱚᱨᱢᱮᱞ ᱫᱚ ᱵᱟᱝ ᱧᱮᱞᱚᱜ ᱠᱟᱱᱟ, ᱮᱵᱱᱚᱨᱢᱮᱞ ᱜᱮ᱾ ᱢᱟᱱᱮ ᱠᱟᱹᱣᱰᱤ ᱠᱚ ᱱᱚᱜᱼᱚ ᱱᱚᱣᱟ ᱠᱚ ᱢᱚᱱᱮ ᱦᱚᱭ ᱫᱟᱹᱢᱤ ᱧᱚᱜ ᱜᱮᱭᱟ᱾ ᱪᱮᱫ ᱞᱮᱠᱟ ᱫᱟᱢ ᱠᱚ ᱱᱚᱣᱟ ᱠᱚᱨᱮᱱᱟᱜ? ᱱᱤᱭᱟᱹ ᱫᱚ ᱦᱩᱭᱩᱜ ᱠᱟᱱᱟ ᱯᱨᱟᱭ ᱢᱟᱱᱮ 4000 ᱜᱮ ᱥᱟᱱᱟᱢ ᱠᱚᱛᱮ ᱥᱟᱵ ᱠᱟᱜ ᱢᱮ᱾ ᱟᱨ ᱛᱟᱦᱚᱞᱮ ᱠᱷᱟᱱ ᱫᱚ ᱯᱨᱮᱠᱴᱤᱥ ᱱᱚᱣᱟ ᱠᱚᱨᱮ ᱵᱟᱝ ᱦᱩᱭᱩᱜᱼᱟ? ᱱᱚᱣᱟ ᱠᱚᱨᱮ ᱠᱤ ᱟᱵᱚ, ᱟᱢ ᱡᱟᱦᱟᱸ ᱴᱚᱴᱷᱟ ᱨᱮ ᱢᱮᱱᱟᱜ ᱢᱮᱭᱟ, ᱚᱸᱰᱮ ᱠᱤ ᱯᱨᱮᱠᱴᱤᱥ ᱨᱮᱱᱟᱜ ᱠᱳᱱᱳ ᱡᱟᱭᱜᱟ ᱢᱮᱱᱟᱜᱼᱟ? ᱯᱨᱮᱠᱴᱤᱥ ᱨᱮᱱᱟᱜ ᱫᱚ ᱱᱚᱜᱼᱚᱭ ᱱᱚᱰᱮ ᱛᱷᱚᱲᱟ ᱠᱟᱹᱴᱤᱡ ᱜᱮᱭᱟ ᱡᱟᱭᱜᱟ ᱫᱚ᱾ ᱟᱢᱨᱮᱱ ᱠᱳᱪ ᱠᱚ ᱱᱚᱰᱮ ᱠᱚ ᱠᱳᱪ ᱠᱚ ᱦᱤᱡᱩᱜᱼᱟ ᱠᱤ? ᱠᱳᱪ ᱦᱮᱡ ᱫᱟᱲᱮ ᱞᱮᱠᱷᱟᱡ ᱠᱚ ᱟᱨᱚ ᱵᱷᱟᱜᱮ ᱦᱩᱭᱩᱜᱼᱟ, ᱮᱥᱠᱟᱨ ᱛᱮᱫᱚ ᱛᱚ ᱵᱟᱝ ᱦᱩᱭ ᱫᱟᱲᱮᱭᱟᱜᱼᱟ ᱥᱮ᱾ ᱟᱪᱪᱷᱟ, ᱟᱢ ᱱᱮᱥᱱᱮᱞ ᱫᱷᱟᱹᱨᱤᱡ ᱮᱢ ᱠᱷᱮᱞ ᱟᱠᱟᱫᱟ, ᱟᱨ ᱥᱚᱨᱠᱟᱨ ᱠᱷᱚᱱᱟᱜ ᱡᱟᱦᱟᱸ ᱞᱮᱠᱟ ᱜᱚᱲᱚ ᱥᱚᱯᱚᱦᱚᱫ ᱠᱤ ᱟᱢᱮᱢ ᱧᱟᱢ ᱟᱠᱟᱫᱟ? ᱥᱚᱨᱠᱟᱨ ᱠᱷᱚᱱᱟᱜ ᱫᱚ ᱛᱷᱟᱱᱟ ᱠᱷᱚᱱᱟᱜ ᱤᱧ ᱧᱟᱢ ᱞᱮᱫ ᱜᱤᱭᱟᱹᱧ᱾ ᱟᱫᱚ ᱦᱮᱸ, ᱧᱟᱢ ᱟᱠᱟᱫ ᱜᱤᱭᱟᱹᱧ, ᱛᱷᱟᱱᱟ ᱠᱷᱚᱱᱟᱜ ᱤᱧ ᱧᱟᱢ ᱟᱠᱟᱫᱟ, ᱟᱨ ᱵᱟᱹᱠᱤ ᱫᱚ ᱵᱟᱹᱧ ᱧᱟᱢ ᱟᱠᱟᱫᱟᱹᱧ᱾ ᱥᱚᱨᱠᱟᱨ ᱠᱷᱚᱱᱟᱜ ᱠᱤ ᱟᱨᱚ ᱜᱚᱲᱚ ᱥᱚᱯᱚᱦᱚᱫ ᱮᱢ ᱠᱷᱚᱡᱚᱜ ᱠᱟᱱᱟ ᱱᱮᱥᱱᱮᱞ, ᱤᱱᱴᱟᱨᱱᱮᱥᱱᱮᱞ ᱠᱷᱮᱞ ᱞᱟᱹᱜᱤᱫ ᱛᱮ? ᱦᱮᱸ, ᱤᱧ ᱠᱷᱚᱡᱚᱜ ᱠᱟᱹᱱᱟᱹᱧ᱾ ᱟᱪᱪᱷᱟ, ᱱᱚᱰᱮ ᱢᱤᱫᱴᱮᱱ ᱜᱚᱢᱠᱮ ᱢᱮᱱᱟᱭᱟ, ᱱᱩᱭ ᱵᱤᱴᱤ ᱨᱮᱱ ᱜᱮ ᱟᱡ ᱵᱟᱵᱟ, ᱱᱩᱭ ᱦᱚᱸᱵᱚᱱ ᱠᱩᱞᱤᱭᱮᱭᱟ᱾ ᱱᱩᱭᱮ ᱯᱨᱮᱠᱴᱤᱥ ᱦᱚᱪᱚᱭᱮ ᱠᱟᱱᱟ᱾ ᱵᱮᱥᱤ ᱡᱟᱹᱥᱛᱤ ᱠᱟᱛᱮᱫ ᱧᱮᱞᱚᱜᱼᱟ ᱡᱮ ᱟᱵᱚ ᱠᱩᱲᱤ ᱜᱤᱫᱽᱨᱟᱹ ᱠᱚ ᱩᱱᱟᱹᱜ ᱜᱩᱨᱩᱛᱛᱚ ᱵᱟᱵᱚᱱ ᱮᱢᱟ ᱠᱚᱣᱟ ᱥᱟᱱᱟᱢ ᱥᱚᱢᱟᱡᱽ ᱨᱮᱜᱮ, ᱟᱵᱚᱣᱟᱜ ᱥᱚᱢᱟᱡᱽ ᱨᱮ ᱢᱮᱱᱛᱮ ᱫᱚ ᱵᱟᱝ᱾ ᱠᱚᱲᱟ ᱜᱤᱫᱽᱨᱟᱹ ᱠᱷᱟᱱ ᱟᱹᱰᱤ ᱨᱟᱹᱥᱠᱟᱹ ᱵᱚᱱ ᱟᱴᱠᱟᱨᱟ, ᱢᱮᱱᱠᱷᱟᱱ ᱠᱩᱲᱤ ᱜᱤᱫᱽᱨᱟᱹ ᱱᱚᱣᱟ ᱠᱚᱭ ᱠᱚᱨᱟᱣ ᱦᱚᱪᱚᱭ ᱠᱟᱱᱟ᱾ ᱜᱚᱢᱠᱮ, ᱯᱳᱭᱞᱳ ᱨᱮ ᱡᱚᱦᱟᱨ᱾ ᱡᱚᱦᱟᱨ ᱜᱮ᱾ ᱟᱪᱪᱷᱟ, ᱟᱢ ᱦᱚᱸ ᱟᱢᱟᱜ ᱜᱚᱲᱚ ᱥᱚᱯᱚᱦᱚᱫ ᱱᱤᱥᱪᱳᱭ ᱢᱮᱱᱟᱜᱼᱟ᱾ ᱦᱮᱸ, ᱟᱫᱚ ᱱᱚᱜᱼᱚ ᱱᱚᱣᱟ ᱜᱚᱲᱚ ᱥᱚᱯᱚᱦᱚᱫ ᱟᱨ ᱱᱚᱣᱟ ᱠᱚ ᱱᱤᱭᱮᱛᱮ ᱵᱷᱚᱵᱤᱥᱥᱚᱛ ᱚᱠᱟ ᱞᱮᱠᱟᱢ ᱧᱮᱞ ᱮᱫᱟ? ᱵᱷᱚᱵᱤᱥᱥᱚᱛ ᱫᱚ ᱴᱷᱤᱠ ᱩᱛᱟᱹᱨ ᱫᱚ ᱦᱟᱸᱜ ᱵᱟᱹᱧ ᱧᱮᱞ ᱮᱫᱟ᱾ ᱱᱚᱜᱼᱚᱭ ᱠᱚᱨᱳᱱᱟ ᱠᱚ ᱯᱷᱚᱨᱳᱱᱟ ᱠᱚ ᱢᱤᱫᱴᱮᱱ ᱞᱟᱜᱟᱣ ᱢᱮᱱᱟᱜ ᱟᱠᱟᱫᱟ, ᱴᱷᱤᱠ ᱢᱚᱛᱚ ᱯᱨᱮᱠᱴᱤᱥ ᱵᱟᱝ ᱦᱩᱭᱩᱜ ᱠᱟᱱᱟ, ᱴᱷᱤᱠ ᱢᱚᱛᱚ ᱡᱟᱦᱟᱸ ᱠᱚᱨᱮ ᱟᱯᱴᱷᱟ ᱡᱟᱦᱟᱸ ᱠᱚ ᱢᱮᱛᱟᱜ ᱠᱚᱢᱯᱤᱴᱤᱥᱮᱱ, ᱚᱸᱰᱮ ᱦᱚᱸ ᱵᱟᱠᱚ ᱥᱮᱱ ᱫᱟᱲᱮᱭᱟᱜ ᱠᱟᱱᱟ᱾ ᱦᱮᱸ, ᱱᱤᱭᱟᱹ ᱩᱰᱤᱡ ᱜᱮ ᱮᱠᱷᱚᱱ ᱫᱚ ᱱᱚᱰᱮ ᱦᱚᱸ ᱧᱮᱞᱚᱜᱚᱜ ᱠᱟᱱᱟ᱾ ᱡᱩᱫᱤ ᱢᱤᱫ ᱡᱟᱭᱜᱟ ᱨᱮ ᱡᱩᱫᱤ ᱧᱟᱢ ᱞᱮᱱᱠᱷᱟᱡ ᱯᱨᱮᱠᱴᱤᱥ ᱞᱟᱹᱜᱤᱫ ᱛᱮ, ᱤᱧᱟᱹᱜ ᱫᱚ ᱤᱪᱪᱷᱟ ᱢᱮᱱᱟᱜ ᱜᱮᱭᱟ ᱟᱹᱰᱤ ᱥᱟᱺᱜᱤᱧ ᱫᱷᱟᱹᱵᱤᱡ ᱡᱩᱫᱤ ᱨᱟᱠᱟᱵ ᱫᱟᱲᱮᱭᱟᱜᱼᱟᱭ᱾ ᱟᱵᱚ ᱥᱟᱱᱛᱟᱲ ᱦᱚᱯᱚᱱ ᱫᱚ ᱟᱹᱰᱤ ᱞᱟᱛᱟᱨ ᱨᱮᱜᱮ ᱢᱮᱱᱟᱜ ᱵᱚᱱᱟ ᱡᱚᱛᱚ ᱜᱟᱛᱮ ᱛᱮᱜᱮ᱾ ᱟᱫᱚ ᱪᱮᱫ ᱞᱮᱠᱟ ᱞᱟᱦᱟ ᱫᱟᱲᱮ ᱦᱚᱪᱚ ᱫᱟᱲᱮᱭᱟᱹᱧ ᱥᱮ ᱵᱟᱹᱧ ᱫᱟᱲᱮ ᱦᱚᱪᱚ ᱫᱟᱲᱮᱭᱟᱭᱟ, ᱱᱚᱣᱟ ᱦᱚᱸ ᱵᱟᱹᱧ ᱢᱮᱱ ᱫᱟᱲᱮᱭᱟᱜ ᱠᱟᱱᱟ ᱱᱤᱛ ᱫᱷᱟᱹᱵᱤᱡ ᱛᱮ᱾ ᱡᱩᱫᱤ ᱜᱚᱲᱚ ᱥᱚᱯᱚᱦᱚᱫ ᱧᱟᱢᱚᱜᱚᱜᱼᱟ, ᱛᱟᱦᱚᱞᱮ᱾ ᱜᱚᱲᱚ ᱥᱚᱯᱚᱦᱚᱫ ᱨᱮᱱᱟᱜ ᱠᱟᱛᱷᱟᱢ ᱢᱮᱱ ᱠᱮᱫᱟ, ᱚᱱᱠᱟ ᱠᱤ ᱡᱟᱦᱟᱸ ᱞᱮᱠᱟ ᱜᱚᱲᱚ ᱥᱚᱯᱚᱦᱚᱫ ᱞᱟᱹᱠᱛᱤ ᱠᱟᱱᱟ, ᱚᱱᱠᱟ ᱠᱤ ᱜᱚᱲᱚ ᱥᱚᱯᱚᱦᱚᱫ ᱮ ᱧᱟᱢ ᱟᱠᱟᱫᱟ, ᱧᱟᱢ ᱮᱫᱟᱭ? ᱮᱠᱷᱚᱱ ᱵᱟᱭ ᱧᱟᱢ ᱟᱠᱟᱫᱟ᱾ ᱧᱟᱢ ᱵᱚᱞᱛᱮ ᱠᱟᱹᱴᱤᱡ ᱟᱭᱢᱟ ᱨᱚᱠᱚᱢ ᱱᱚᱣᱟ ᱦᱚᱸ, ᱱᱚᱣᱟ ᱟᱜᱼᱥᱟᱨ ᱦᱚᱸ ᱟᱭᱢᱟ ᱨᱚᱠᱚᱢ ᱢᱮᱱᱟᱜ ᱟᱠᱟᱫᱟ᱾ ᱢᱤᱫᱴᱮᱡ ᱪᱮᱫ ᱤᱧ ᱞᱮᱠᱟᱧ ᱞᱟᱹᱭ ᱟᱯᱮᱭᱟ, ᱵᱟᱹᱧ ᱵᱩᱡᱷᱟᱹᱣ ᱦᱚᱪᱚ ᱫᱟᱲᱮᱭᱟᱯᱮᱭᱟ᱾ ᱱᱤᱛᱚᱜ ᱱᱚᱣᱟᱭ ᱥᱟᱵ ᱠᱟᱫᱟ, ᱱᱚᱣᱟ ᱫᱚ ᱤᱱᱰᱤᱭᱟᱱ ᱡᱟᱦᱟᱸ ᱠᱚ ᱢᱮᱛᱟᱜᱼᱟ ᱱᱮᱥᱱᱮᱞ ᱫᱷᱟᱹᱵᱤᱡ ᱜᱮᱭ ᱛᱩᱧ ᱫᱟᱲᱮᱭᱟᱜᱼᱟ᱾ ᱚᱱᱟ ᱠᱷᱚᱡ ᱪᱮᱛᱟᱱ ᱡᱩᱫᱤ ᱪᱟᱞᱟᱜᱼᱟ, ᱟᱨᱦᱚᱸ ᱫᱚᱥᱨᱟ ᱟᱜ ᱫᱚᱨᱠᱟᱨᱟ᱾ ᱱᱚᱜᱼᱚ ᱱᱚᱣᱟ ᱜᱮ ᱢᱤᱫᱴᱮᱱ ᱥᱚᱢᱚᱥᱥᱟ ᱫᱚ᱾ ᱟᱢ ᱠᱤ ᱟᱨᱛᱷᱤᱠ ᱵᱷᱟᱵᱽᱛᱮ ᱩᱱᱟᱹᱜ ᱮᱢ ᱥᱚᱪᱪᱷᱚᱞ ᱜᱮᱭᱟ ᱡᱮ ᱤᱱᱴᱟᱨᱱᱮᱥᱱᱮᱞ ᱡᱟᱦᱟᱸ ᱠᱚᱠᱚ ᱠᱷᱮᱞᱟ ᱚᱱᱟ ᱠᱚᱢ ᱠᱤᱨᱤᱧ ᱫᱟᱲᱮᱣᱟᱭᱟ? ᱵᱟᱹᱧ ᱫᱟᱲᱮᱭᱟᱜᱼᱟ ᱫᱟᱲᱮ ᱫᱚ, ᱠᱤᱱᱛᱩ ᱡᱩᱫᱤ ᱠᱚ ᱜᱚᱲᱚᱜᱼᱟ ᱥᱟᱱᱛᱟᱲ ᱵᱚᱭᱦᱟ ᱠᱚᱠᱚ ᱢᱮᱱ ᱫᱟᱲᱮ, ᱟᱭᱢᱟ ᱟᱭᱢᱟ ᱥᱚᱝᱜᱚᱴᱷᱚᱱ ᱠᱚ ᱢᱮᱱᱟᱜ ᱠᱚᱣᱟ, ᱡᱩᱫᱤ ᱠᱚ ᱜᱚᱲᱚ ᱞᱮᱱᱠᱷᱟᱱ ᱛᱟᱦᱚᱞᱮ ᱟᱨᱚ ᱱᱩᱭ ᱛᱟᱭᱚᱢ ᱛᱮ ᱟᱨᱚ ᱠᱩᱲᱤ ᱦᱚᱯᱚᱱ ᱠᱚᱵᱚᱱ ᱚᱨ ᱟᱹᱜᱩ ᱫᱟᱲᱮᱭᱟᱠᱚᱣᱟ᱾ ᱱᱮᱜᱼᱮ ᱱᱤᱭᱟᱹ ᱜᱮ ᱢᱮᱱ ᱥᱚᱢᱚᱥᱥᱟ ᱛᱟᱵᱚᱱ ᱫᱚ᱾ ᱡᱩᱫᱤ ᱠᱩᱲᱤ ᱦᱚᱯᱚᱱ ᱠᱚ ᱞᱟᱦᱟ ᱪᱟᱞᱟᱣ ᱫᱟᱲᱮᱭᱟᱜ ᱠᱷᱟᱡ, ᱱᱩᱭ ᱛᱟᱭᱚᱢ ᱛᱮ ᱠᱚ ᱞᱟᱦᱟ ᱦᱤᱡᱩᱜ ᱠᱷᱟᱱ ᱠᱷᱩᱵ ᱱᱟᱯᱟᱭ ᱠᱚᱜᱼᱟ᱾ ᱠᱟᱨᱚᱱ ᱟᱹᱞᱤᱧᱟᱜ, ᱤᱧ ᱦᱚᱸ ᱞᱟᱦᱟ ᱫᱚ ᱯᱞᱮᱭᱟᱨ ᱜᱤᱧ ᱛᱟᱦᱮᱸ ᱠᱟᱱᱟ, ᱯᱷᱩᱴᱵᱚᱞ ᱯᱞᱮᱭᱟᱨ ᱤᱧ ᱛᱟᱦᱮᱸ ᱠᱟᱱᱟ᱾ ᱜᱟᱛᱮ ᱫᱚ ᱡᱟᱦᱟᱸ ᱞᱮᱠᱟ ᱜᱤᱧ ᱜᱟᱛᱮᱜ ᱠᱟᱱ ᱛᱟᱦᱮᱸᱫ, ᱢᱮᱱᱠᱷᱟᱱ ᱟᱹᱰᱤ ᱢᱚᱡᱽ ᱜᱮ ᱢᱤᱫ ᱛᱟᱠ ᱫᱚ ᱧᱩᱛᱩᱢ ᱛᱟᱦᱮᱸ ᱠᱟᱱ ᱛᱤᱧ ᱜᱮᱭᱟ ᱱᱚᱣᱟ ᱴᱚᱴᱷᱟ ᱨᱮ, ᱡᱮ ᱟᱹᱰᱤ ᱢᱚᱡᱽ ᱯᱞᱮᱭᱟᱨ ᱮ ᱛᱟᱦᱮᱸ ᱠᱟᱱᱟ ᱢᱮᱱᱛᱮ᱾ ᱟᱫᱚ ᱤᱧ ᱦᱚᱸᱧ ᱵᱷᱟᱵᱽᱱᱟ ᱵᱟᱲᱟᱭᱮᱱᱟ ᱡᱮ ᱱᱩᱭ ᱵᱤᱴᱤ ᱠᱩᱲᱤ ᱛᱤᱧ ᱦᱚᱸ ᱢᱤᱫᱴᱮᱡ ᱡᱟᱭᱜᱟ ᱛᱮ ᱢᱤᱫᱴᱮᱡ ᱯᱞᱮᱭᱟᱨ ᱦᱤᱥᱟᱹᱵ ᱛᱮ᱾ ᱥᱚᱨᱠᱟᱨ ᱠᱷᱚᱱᱟᱜ ᱟᱨᱚ ᱠᱤ ᱜᱚᱲᱚ ᱥᱚᱯᱚᱦᱚᱫ ᱟᱢᱮᱢ ᱠᱷᱚᱡᱚᱜ ᱠᱟᱱᱟ? ᱠᱷᱚᱡᱽ ᱫᱚᱧ ᱠᱷᱚᱡᱚᱜ ᱠᱟᱱ ᱜᱮᱭᱟ, ᱟᱭᱢᱟ ᱮᱠᱷᱚᱱᱳ ᱵᱟᱹᱠᱤ ᱢᱮᱱᱟᱜ ᱟᱠᱟᱫ ᱠᱤᱨᱤᱧ ᱠᱚ᱾ ᱜᱚ-ᱵᱟᱵᱟ ᱠᱚ ᱡᱟᱦᱟᱸᱭ ᱠᱚ ᱠᱩᱲᱤ ᱜᱤᱫᱽᱨᱟᱹ ᱠᱚ ᱵᱟᱝ ᱠᱚ ᱞᱟᱦᱟ ᱦᱚᱪᱚ ᱟᱠᱚ ᱠᱟᱱᱟ, ᱟᱫᱷᱟ ᱯᱟᱲᱦᱟᱣ ᱠᱟᱛᱮᱫ ᱜᱮ ᱱᱚᱣᱟ ᱠᱚ ᱠᱷᱮᱞ ᱠᱩᱫ ᱨᱮ ᱵᱟᱝ ᱠᱚ ᱦᱮᱡ ᱦᱚᱪᱚ ᱟᱠᱚ ᱠᱟᱱᱟ, ᱱᱩᱠᱩ ᱵᱟᱠᱷᱨᱟ ᱛᱮ ᱟᱢ ᱪᱮᱫ ᱮᱢ ᱢᱮᱱᱟ? ᱱᱩᱠᱩ ᱵᱟᱠᱷᱨᱟ ᱛᱮ ᱪᱮᱫ ᱤᱧ ᱢᱮᱱᱟ, ᱵᱩᱡᱷᱟᱹᱣ ᱠᱚ ᱦᱩᱭᱩᱜᱼᱟ᱾ ᱡᱟᱦᱟᱸᱭ ᱠᱚ ᱠᱩᱲᱤ ᱦᱚᱯᱚᱱᱟᱜ ᱤᱪᱪᱷᱟᱹ ᱢᱮᱱᱟᱜ ᱛᱟᱭᱟ, ᱤᱧ ᱢᱤᱫ ᱡᱟᱭᱜᱟ ᱛᱤᱧ ᱵᱟᱜᱟᱜᱼᱟ, ᱢᱚᱦᱰᱟᱜ ᱟᱹᱧ ᱥᱮᱧ ᱯᱨᱮᱠᱴᱤᱥᱟᱹᱧ ᱥᱮ ᱯᱷᱩᱴᱵᱚᱞ, ᱠᱨᱤᱠᱮᱴ, ᱡᱟᱭᱦᱳᱠ, ᱱᱚᱣᱟ ᱟᱜᱼᱥᱟᱨ ᱛᱩᱧ, ᱫᱟᱹᱲ ᱨᱮ, ᱫᱚᱱ ᱨᱮ ᱡᱩᱫᱤ ᱠᱚ ᱞᱟᱦᱟ ᱦᱤᱡᱩᱜ ᱛᱟᱵᱚᱱᱟ, ᱢᱮᱱᱠᱷᱟᱱ ᱩᱱᱠᱩ ᱫᱚᱵᱚᱱ ᱜᱚᱲᱚ ᱟᱠᱚᱣᱟ, ᱵᱩᱡᱷᱟᱹᱣ ᱠᱚᱵᱚᱱ ᱜᱚ-ᱵᱟᱵᱟ ᱠᱚ᱾ ᱟᱹᱰᱤ ᱟᱹᱰᱤ ᱥᱟᱨᱦᱟᱣ᱾ ᱡᱷᱟᱲᱜᱨᱟᱢ ᱡᱮᱞᱟ ᱡᱟᱢᱵᱚᱱᱤ ᱵᱞᱚᱠ ᱫᱷᱚᱨᱥᱟ ᱚᱧᱪᱚᱞ ᱨᱮᱱᱟᱜ ᱠᱷᱩᱯᱨᱟᱠᱷᱩᱯᱤ ᱟᱛᱳ ᱥᱩᱨ ᱫᱚᱛᱛᱚᱵᱟᱸᱫᱷ ᱢᱳᱲ ᱨᱮ ᱯᱩᱭᱞᱩ ᱦᱩᱞᱜᱟᱹᱨᱤᱭᱟᱹ ᱵᱟᱵᱟ ᱛᱤᱞᱠᱟᱹ ᱢᱟᱹᱡᱷᱤ ᱢᱩᱨᱢᱩᱣᱟᱜ ᱢᱩᱴᱷᱟᱹᱱ ᱩᱰᱷᱟᱹᱣ ᱨᱮᱱᱟᱜ ᱠᱟᱹᱢᱤᱦᱚᱨᱟ ᱥᱟᱵ ᱟᱠᱟᱱᱟ᱾ ᱱᱚᱣᱟ ᱢᱩᱴᱷᱟᱹᱱ ᱫᱚ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱟᱜ ᱫᱤᱥᱟᱹᱛᱮ ᱟᱹᱫᱤᱵᱟᱹᱥᱤ ᱰᱮᱵᱷᱞᱚᱯᱢᱮᱱᱴ ᱮᱱᱰ ᱠᱟᱞᱪᱟᱨᱟᱞ ᱵᱳᱨᱰᱟᱜ ᱠᱟᱹᱣᱰᱤ ᱜᱚᱲᱚ ᱛᱮ ᱟᱨ ᱯᱚᱥᱪᱤᱢ ᱵᱚᱝᱜᱚ ᱨᱤᱱᱤᱡ ᱢᱩᱠᱷᱤᱭᱟᱹ ᱢᱚᱱᱛᱨᱤ ᱢᱚᱢᱚᱛᱟ ᱵᱮᱱᱟᱨᱡᱤᱭᱟᱜ ᱥᱚᱦᱟᱱᱩᱵᱷᱩᱛᱤ ᱛᱮ ᱵᱮᱱᱟᱜ ᱠᱟᱱᱟ ᱢᱮᱱᱛᱮ ᱵᱟᱰᱟᱭ ᱟᱠᱟᱱᱟ᱾ 8 ᱡᱟᱱᱩᱣᱟᱨᱤ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫ ᱨᱮᱱ ᱥᱴᱮᱴ ᱞᱮᱵᱮᱞ ᱠᱚᱢᱤᱴᱤ ᱯᱟᱦᱴᱟ ᱠᱷᱚᱱ ᱢᱩᱴᱷᱟᱹᱱ ᱵᱟᱹᱭᱥᱟᱹᱣ ᱨᱮᱱᱟᱜ ᱴᱷᱟᱶ ᱠᱚ ᱜᱚᱴᱟ ᱠᱮᱫᱟ ᱢᱮᱱᱛᱮ ᱵᱟᱰᱟᱭᱮᱱᱟ᱾ ᱫᱟᱨᱟᱭ ᱠᱟᱱ 11 ᱯᱷᱮᱵᱽᱨᱩᱣᱟᱨᱤ ᱛᱤᱞᱠᱟᱹ ᱢᱟᱹᱡᱷᱤ ᱢᱩᱨᱢᱩᱣᱟᱜ ᱡᱟᱱᱟᱢ ᱢᱟᱦᱟ ᱦᱤᱞᱳᱜ ᱡᱟᱢᱵᱚᱱᱤ ᱵᱞᱚᱠ ᱨᱮᱱᱟᱜ ᱫᱚᱛᱛᱚᱵᱟᱸᱫᱷ ᱢᱳᱲ ᱨᱮ ᱟᱱᱩᱥᱴᱷᱟᱱᱤᱠ ᱵᱷᱟᱵᱽᱛᱮ ᱢᱩᱴᱷᱟᱹᱱ ᱩᱰᱷᱟᱹᱣ ᱥᱟᱹᱨᱤᱜᱼᱟ ᱢᱮᱱᱛᱮ ᱵᱟᱰᱟᱭ ᱟᱠᱟᱱᱟ᱾ ᱱᱚᱣᱟ ᱵᱟᱵᱟ ᱛᱤᱞᱠᱟᱹ ᱢᱟᱹᱡᱷᱤ ᱢᱩᱨᱢᱩᱣᱟᱜ ᱢᱩᱴᱷᱟᱹᱱ ᱵᱟᱹᱭᱥᱟᱹᱣ ᱴᱷᱟᱶ ᱧᱮᱞ ᱦᱚᱨᱟ ᱨᱮ ᱥᱮᱴᱮᱨ ᱠᱚ ᱛᱟᱦᱮᱸ ᱠᱟᱱᱟ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫ ᱨᱤᱱᱤᱡ ᱥᱴᱮᱴ ᱵᱷᱟᱭᱤᱥ ᱯᱨᱮᱥᱤᱰᱮᱱᱴ ᱢᱚᱫᱚᱱ ᱢᱳᱦᱚᱱ ᱢᱟᱱᱰᱤ, ᱥᱴᱮᱴ ᱚᱨᱜᱟᱱᱟᱭᱡᱤᱝ ᱠᱚᱢᱤᱴᱤ ᱨᱤᱱᱤᱡ ᱥᱮᱠᱨᱮᱴᱟᱨᱤ ᱢᱤᱞᱚᱱ ᱥᱚᱨᱮᱱ, ᱡᱷᱟᱲᱜᱨᱟᱢ ᱡᱮᱞᱟ ᱠᱚᱢᱤᱴᱤ ᱨᱤᱱᱤᱡ ᱥᱚᱵᱷᱟᱯᱚᱛᱤ ᱥᱚᱯᱚᱱ ᱥᱚᱵᱚᱨ, ᱵᱟᱸᱠᱩᱲᱟ ᱡᱮᱞᱟ ᱠᱚᱢᱤᱴᱤ ᱨᱤᱱᱤᱡ ᱥᱚᱵᱷᱟᱯᱚᱛᱤ ᱥᱩᱱᱤᱞ ᱠᱩᱢᱟᱨ ᱢᱟᱱᱰᱤ ᱥᱟᱶᱛᱮ ᱯᱚᱨᱤᱥᱚᱫ ᱨᱮᱱ ᱵᱟᱸᱠᱩᱲᱟ ᱟᱨ ᱡᱷᱟᱲᱜᱨᱟᱢ ᱡᱮᱞᱟ ᱥᱚᱦᱮᱫ ᱠᱚᱦᱚᱸ ᱥᱮᱴᱮᱨ ᱠᱚ ᱛᱟᱦᱮᱸ ᱠᱟᱱᱟ ᱢᱮᱱᱛᱮ ᱵᱟᱰᱟᱭ ᱟᱠᱟᱱᱟ᱾ ᱟᱨᱦᱚᱸ ᱵᱟᱰᱟᱭᱮᱱᱟ ᱡᱮ ᱡᱷᱟᱲᱜᱨᱟᱢ ᱡᱮᱞᱟ ᱨᱮ ᱱᱚᱣᱟ ᱜᱮ ᱯᱩᱭᱞᱩ ᱵᱟᱵᱟ ᱛᱤᱞᱠᱟᱹ ᱢᱟᱹᱡᱷᱤ ᱢᱩᱨᱢᱩᱣᱟᱜ ᱢᱩᱴᱷᱟᱹᱱ ᱵᱟᱹᱭᱥᱟᱹᱣ ᱠᱟᱱᱟ ᱢᱮᱱᱛᱮ ᱵᱟᱰᱟᱭᱮᱱᱟ᱾ ᱡᱷᱟᱲᱜᱨᱟᱢ ᱨᱮᱱᱟᱜ ᱡᱟᱢᱵᱚᱱᱤ ᱫᱷᱚᱨᱥᱟ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱡᱷᱟᱲᱜᱨᱟᱢ ᱡᱮᱞᱟ ᱵᱤᱱᱯᱩᱨ ᱛᱷᱟᱱᱟ ᱨᱮᱱᱟᱜ ᱵᱤᱵᱨᱚᱫᱟ ᱟᱛᱩ ᱨᱮ 8 ᱡᱟᱱᱩᱣᱟᱨᱤ ᱢᱤᱫ ᱫᱚᱞᱚᱱᱫᱟᱱ ᱠᱟᱹᱢᱤ ᱦᱚᱨᱟ ᱦᱩᱭᱮᱱᱟ᱾ ᱱᱚᱣᱟ ᱫᱚᱞᱚᱱᱫᱟᱱ ᱟᱠᱷᱲᱟ ᱨᱮ ᱟᱢᱟᱠᱩᱞᱤ ᱯᱳᱥᱫᱟ, ᱨᱚᱜᱷᱩᱱᱟᱛᱷᱯᱩᱨ ᱢᱟᱹᱛᱟᱹᱰᱤᱭᱟᱹ ᱟᱨ ᱵᱤᱵᱨᱚᱫᱟ ᱟᱛᱩ ᱨᱮᱱ ᱢᱚᱬᱮ ᱡᱚᱱ ᱢᱩᱫᱽᱨᱮ ᱫᱚᱞᱚᱱᱫᱟᱱ ᱠᱟᱹᱢᱤ ᱦᱚᱨᱟ ᱦᱩᱭᱮᱱᱟ᱾ ᱥᱟᱠᱨᱟᱛ ᱞᱟᱦᱟᱨᱮ ᱱᱚᱝᱠᱟᱱ ᱫᱚᱞᱚᱱᱫᱟᱱ ᱠᱷᱟᱹᱛᱤᱨ ᱩᱢᱮᱨᱟᱱ ᱦᱟᱲᱟᱢ ᱠᱚ, ᱵᱩᱲᱦᱤ ᱠᱚ ᱟᱹᱰᱤ ᱠᱩᱥᱤ ᱨᱟᱹᱥᱠᱟᱹ ᱠᱚ ᱟᱴᱠᱟᱨ ᱠᱮᱫᱟ ᱢᱮᱱᱛᱮ ᱵᱟᱲᱟᱭ ᱟᱠᱟᱱᱟ᱾ ᱱᱚᱝᱠᱟᱱ ᱫᱚᱞᱚᱱᱫᱟᱱ ᱠᱟᱹᱢᱤᱦᱚᱨᱟ ᱫᱚ ᱵᱤᱵᱨᱚᱫᱟ ᱟᱹᱛᱩ ᱢᱟᱹᱡᱷᱤ ᱟᱨ ᱥᱚᱢᱟᱡᱽ ᱥᱩᱥᱟᱹᱨᱤᱭᱟᱹ ᱢᱚᱫᱚᱱ ᱢᱳᱦᱚᱱ ᱢᱩᱨᱢᱩᱣᱟᱜ ᱥᱚᱦᱚᱡᱳᱜᱤᱛᱟ ᱛᱮ ᱦᱩᱭ ᱮᱱᱟ᱾ ᱱᱚᱝᱠᱟᱱ ᱫᱚᱞᱚᱱᱫᱟᱱ ᱠᱟᱹᱢᱤᱦᱚᱨᱟ ᱨᱮ ᱟᱨᱦᱚᱸ ᱥᱮᱴᱮᱨ ᱠᱚ ᱛᱟᱦᱮᱸ ᱠᱟᱱᱟ ᱥᱩᱥᱟᱹᱨᱤᱭᱟᱹ ᱛᱟᱨᱟᱥ ᱴᱩᱰᱩ, ᱢᱳᱦᱚᱱᱞᱟᱞ ᱥᱚᱨᱮᱱ, ᱩᱢᱮᱥ ᱢᱟᱱᱰᱤ ᱥᱟᱶᱛᱮ ᱟᱨᱦᱚᱸ ᱟᱭᱢᱟ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱟᱨ ᱱᱚᱣᱟ ᱫᱚᱞᱚᱱᱫᱟᱱ ᱠᱟᱹᱢᱤᱦᱚᱨᱟ ᱫᱚ ᱯᱚᱥᱪᱤᱢ ᱟᱹᱫᱤᱵᱟᱹᱥᱤ ᱩᱱᱱᱚᱭᱚᱱ ᱯᱚᱨᱤᱥᱚᱫᱽ ᱨᱤᱱᱤᱡ ᱪᱮᱭᱟᱨᱢᱮᱱ ᱰᱚᱠᱴᱚᱨ ᱥᱤᱵ ᱥᱚᱝᱠᱚᱨ ᱥᱚᱨᱮᱱᱟᱜ ᱩᱫᱽᱡᱳᱜᱽ ᱛᱮ ᱦᱩᱭᱮᱱᱟ ᱢᱮᱱᱛᱮ ᱵᱟᱲᱟᱭ ᱟᱠᱟᱱᱟ᱾ ᱥᱟᱶᱛᱮ ᱟᱨᱦᱚᱸ ᱵᱟᱲᱟᱭ ᱟᱠᱟᱱᱟ ᱡᱮ ᱮᱱ ᱦᱤᱞᱳᱜ ᱜᱮ ᱟᱨᱦᱚᱸ 95 ᱡᱚᱱ ᱮᱞᱟᱠᱟ ᱨᱮᱱ ᱢᱟᱹᱱᱢᱤ ᱠᱚ ᱢᱩᱫᱽᱨᱮ ᱢᱟᱥᱠ ᱟᱨ ᱥᱟᱵᱟᱱ ᱦᱚᱸ ᱮᱢᱟᱫ ᱠᱚ ᱦᱩᱭᱮᱱᱟ᱾ ᱡᱷᱟᱲᱜᱨᱟᱢ ᱨᱮᱱᱟᱜ ᱮᱲᱜᱚᱫᱟ ᱵᱤᱱᱯᱩᱨ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱴᱷᱟᱱᱰᱟᱢᱩᱱᱤ ᱥᱚᱨᱮᱱ᱾ ᱴᱷᱟᱱᱰᱟᱢᱩᱱᱤ ᱥᱚᱨᱮᱱ᱾ ᱵᱟᱭ ᱦᱮᱡ ᱠᱟᱱᱟ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾